ᱥᱟᱱᱟᱢ ᱜᱟᱛᱮ ᱠᱚ ᱟᱹᱰᱤ ᱟᱹᱰᱤ ᱜᱩᱱ ᱢᱟᱱᱟᱣ ᱡᱚᱦᱟᱨ᱾ ᱤᱧ ᱜᱮ ᱰᱟᱠᱛᱚᱨ ᱫᱤᱱᱮᱥ ᱥᱚᱨᱮᱱ᱾ ᱛᱮᱦᱮᱧ ᱟᱯᱮ ᱠᱚ ᱞᱟᱹᱜᱤᱫ ᱢᱤᱫᱴᱮᱱ ᱱᱟᱣᱟ ᱵᱷᱤᱰᱤᱭᱳ ᱟᱹᱜᱩ ᱥᱮᱴᱮᱨ ᱟᱠᱟᱫᱼᱟ᱾ ᱵᱷᱤᱰᱤᱭᱳ ᱫᱚ ᱱᱚᱣᱟ ᱜᱮ ᱡᱮ ᱪᱟᱞᱟᱣᱮᱱ ᱛᱷᱚᱲᱟ ᱫᱤᱱ ᱞᱟᱦᱟ ᱠᱟᱜᱚᱡᱽ ᱠᱩᱴᱨᱟᱹ ᱮᱞᱵᱟᱢ ᱡᱟᱦᱟᱸ ᱯᱮ ᱧᱮᱞ ᱞᱮᱫ ᱛᱟᱵᱚᱱᱟ ᱥᱮ ᱚᱱᱟ ᱨᱮᱭᱟᱜ ᱥᱮᱨᱮᱧ ᱡᱟᱦᱟᱸ ᱯᱮ ᱟᱸᱡᱚᱢ ᱞᱮᱫᱼᱟ, ᱚᱱᱟ ᱢᱟ ᱤᱧ ᱜᱤᱧ ᱞᱤᱨᱤᱠᱥ ᱞᱮᱫᱼᱟ ᱟᱨ ᱤᱧ ᱜᱤᱧ ᱥᱮᱨᱮᱧ ᱞᱮᱫᱼᱟ᱾ ᱛᱚᱵᱮ ᱚᱱᱟ ᱠᱷᱚᱱ ᱥᱩᱯᱟᱨ ᱦᱤᱴ, ᱠᱟᱜᱚᱡᱽ ᱠᱩᱴᱨᱟᱹ ᱮᱞᱵᱟᱢ ᱥᱮᱨᱮᱧ ᱠᱷᱚᱱ ᱥᱩᱯᱟᱨ ᱠᱷᱚᱱ ᱥᱩᱯᱟᱨ ᱦᱤᱴ ᱥᱮᱨᱮᱧ, ᱥᱚᱨᱦᱟᱭ ᱥᱮᱨᱮᱧ ᱱᱤᱛᱚᱜ ᱤᱧ ᱞᱤᱨᱤᱠᱥ ᱠᱚᱢᱯᱞᱤᱴ ᱠᱮᱫᱟ᱾ ᱟᱨ ᱱᱚᱣᱟ ᱥᱮᱨᱮᱧ ᱫᱚ ᱥᱚᱨᱦᱟᱭ ᱡᱟᱦᱟᱸ ᱞᱚᱵᱷ ᱥᱴᱳᱨᱤ ᱵᱚᱱ ᱢᱮᱱᱟ, ᱠᱟᱹᱦᱱᱤ ᱫᱚ ᱟᱹᱰᱤ ᱨᱳᱢᱟᱱᱴᱤᱠ ᱜᱮᱭᱟ᱾ ᱱᱚᱣᱟ ᱥᱚᱨᱦᱟᱭ ᱥᱮᱨᱮᱧ ᱵᱷᱤᱰᱤᱭᱳ ᱢᱟᱫᱽᱫᱷᱚᱢ ᱛᱮ ᱡᱟᱦᱟᱸ ᱵᱚᱱ ᱧᱮᱞᱟ, ᱟᱹᱰᱤ ᱦᱟᱦᱟᱲᱟ᱾ ᱱᱚᱣᱟ ᱠᱚᱞᱚᱢ ᱥᱚᱸᱜᱮ ᱠᱷᱚᱱ ᱞᱤᱸᱜᱤ ᱩᱰᱩᱠ ᱟᱠᱟᱱ ᱥᱮ ᱡᱟᱦᱟᱸᱧ ᱚᱞ ᱛᱮᱭᱟᱨ ᱟᱠᱟᱫ ᱱᱚᱣᱟ ᱥᱮᱨᱮᱧ, ᱥᱚᱨᱦᱟᱭ ᱥᱮᱨᱮᱧ, ᱠᱟᱜᱚᱡᱽ ᱠᱩᱴᱨᱟᱹ ᱠᱷᱚᱱ ᱫᱚ ᱯᱮ ᱜᱩᱱᱟ ᱢᱚᱡᱽ ᱥᱮ ᱢᱚᱡᱟ᱾ ᱟᱫᱚ ᱡᱟᱦᱟᱸᱭ ᱵᱚᱭᱦᱟ ᱜᱮ ᱡᱤᱵᱚᱱ ᱚᱯᱷᱤᱥᱤᱭᱟᱞ ᱤᱭᱩᱴᱤᱭᱩᱵᱽ ᱪᱮᱱᱮᱞ ᱡᱩᱫᱤ ᱵᱟᱯᱮ ᱥᱟᱵᱥᱠᱨᱟᱭᱤᱵ ᱠᱟᱜ ᱛᱟᱵᱚᱱᱟ, ᱛᱚᱵᱮ ᱩᱥᱟᱹᱨᱟ ᱩᱥᱟᱹᱨᱟ ᱥᱟᱵᱥᱠᱨᱟᱭᱤᱵ ᱛᱟᱵᱚᱱ ᱯᱮ᱾ ᱪᱮᱫᱟᱜ ᱡᱮ ᱱᱚᱣᱟ ᱥᱚᱨᱦᱟᱭ ᱥᱮᱨᱮᱧ ᱟᱯᱮ ᱡᱚᱛᱚ ᱠᱷᱚᱱ ᱞᱟᱦᱟ ᱨᱮᱯᱮ ᱧᱟᱢᱟ ᱟᱨ ᱚᱱᱟ ᱨᱮᱭᱟᱜ ᱢᱟᱡᱟ ᱯᱮ ᱦᱟᱛᱟᱣ ᱫᱟᱲᱮᱭᱟᱜᱼᱟ ᱡᱩᱫᱤ ᱯᱮ ᱥᱟᱵᱥᱠᱨᱟᱭᱤᱵ ᱠᱟᱛᱮ ᱯᱮ ᱫᱚᱦᱚ ᱠᱟᱜ ᱠᱷᱟᱱ᱾ ᱚᱱᱟ ᱤᱭᱟᱹᱛᱮ ᱛᱤᱦᱤᱧ ᱤᱧ ᱱᱚᱣᱟ ᱥᱮᱨᱮᱧ ᱨᱮᱭᱟᱜ ᱢᱤᱫ ᱠᱟᱹᱞᱤ ᱥᱮᱨᱮᱧ ᱛᱮᱫᱚ ᱵᱟᱝ, ᱠᱟᱛᱷᱟ ᱛᱮᱜᱮᱧ ᱞᱟᱹᱭ ᱟᱸᱡᱚᱢ ᱟᱵᱚᱱᱟ᱾ ᱥᱮᱨᱮᱧ ᱛᱮ ᱞᱟᱹᱭ ᱞᱮᱠᱷᱟᱱ ᱵᱷᱤᱰᱤᱭᱳ ᱨᱮᱭᱟᱜ ᱢᱟᱡᱟ ᱜᱮ ᱪᱟᱵᱟᱜᱼᱟ᱾ ᱚᱱᱟ ᱤᱭᱟᱹᱛᱮ ᱠᱷᱟᱹᱞᱤ ᱠᱟᱛᱷᱟ ᱛᱮᱜᱮᱧ ᱞᱟᱹᱭᱟ, ᱱᱚᱣᱟ ᱥᱮᱨᱮᱧ ᱨᱮᱭᱟᱜ ᱠᱟᱹᱞᱤ ᱫᱚ ᱪᱮᱫ ᱞᱮᱠᱟᱱᱟ ᱟᱨ ᱚᱠᱟ ᱞᱮᱠᱟ ᱫᱷᱟᱨᱟᱛᱮ ᱱᱚᱣᱟ ᱠᱟᱹᱦᱱᱤ ᱛᱮᱭᱟᱨ ᱟᱠᱟᱱᱟ ᱟᱨ ᱪᱮᱫ ᱞᱮᱠᱟ ᱫᱷᱟᱨᱟᱛᱮ ᱱᱚᱣᱟ ᱞᱚᱵᱽ ᱥᱮᱨᱮᱧ, ᱥᱚᱨᱦᱟᱭ ᱨᱮᱫᱚ ᱞᱚᱵᱽ ᱥᱮᱨᱮᱧ ᱪᱤᱠᱟᱹᱛᱮ ᱦᱮᱡ ᱮᱱᱟ, ᱚᱱᱟ ᱵᱚᱱ ᱧᱮᱞᱟ᱾ ᱱᱤᱛᱚᱜ ᱟᱜ ᱟᱫᱷᱩᱱᱤᱠ ᱡᱟᱦᱟᱸ ᱡᱟᱢᱟᱱᱟ ᱥᱮ ᱱᱤᱛᱚᱜ ᱵᱚᱨᱛᱚᱢᱟᱱ ᱨᱮ ᱡᱟᱦᱟᱸ ᱪᱟᱞᱟᱜ ᱠᱟᱱᱟ ᱥᱟᱱᱛᱟᱞ ᱥᱚᱢᱟᱡᱽ ᱨᱮᱭᱟᱜ ᱥᱮᱨᱮᱧ ᱠᱚ ᱤᱫᱤ ᱠᱟᱛᱮ ᱡᱩᱫᱤᱧ ᱢᱮᱱᱟ, ᱛᱚᱵᱮ ᱱᱚᱣᱟ ᱥᱮᱨᱮᱧ ᱨᱮᱭᱟᱜ ᱧᱩᱛᱩᱢ ᱢᱟ ᱥᱚᱨᱦᱟᱭ ᱠᱟᱱ, ᱟᱨ ᱱᱚᱣᱟ ᱥᱚᱨᱦᱟᱭ ᱥᱮ ᱮᱞᱵᱟᱢ ᱥᱮ ᱵᱷᱤᱰᱤᱭᱳ ᱨᱮᱭᱟᱜ ᱧᱩᱛᱩᱢ ᱡᱟᱦᱟᱸ ᱫᱚᱦᱚᱜᱼᱟ ᱥᱮ ᱫᱚᱦᱚ ᱟᱠᱟᱱᱟ, ᱚᱱᱟ ᱫᱚ ᱱᱚᱝᱠᱟ ᱠᱟᱱᱟ᱾ ᱧᱩᱛᱩᱢ ᱫᱚ ᱟᱹᱰᱤ ᱵᱮᱥ ᱜᱮᱭᱟ, ᱟᱸᱡᱚᱢ ᱦᱚᱸ ᱟᱹᱰᱤ ᱵᱮᱥ ᱟᱸᱡᱚᱢᱚᱜ ᱠᱟᱱᱟ, ᱤᱧ ᱞᱟᱹᱜᱤᱫ ᱟᱢᱟᱜ ᱡᱤᱣᱤ ᱞᱚᱜᱼᱟ ᱥᱮ ᱵᱟᱝ, ᱥᱮ ᱵᱟᱝ? ᱱᱚᱣᱟ ᱥᱮᱨᱮᱧ ᱡᱟᱦᱟᱸ ᱚᱞ ᱜᱟᱵᱟᱱ ᱟᱠᱟᱱᱟ ᱟᱨ ᱵᱷᱤᱰᱤᱭᱳ ᱮᱞᱵᱟᱢ ᱧᱩᱛᱩᱢ ᱤᱧ ᱫᱚᱦᱚ ᱟᱠᱟᱫᱼᱟ, ᱤᱧ ᱞᱟᱹᱜᱤᱫ ᱟᱢᱟᱜ ᱡᱤᱣᱤ ᱞᱚᱜᱼᱟ ᱥᱮ ᱵᱟᱝ? ᱟᱨ ᱥᱮᱨᱮᱧ ᱨᱮᱭᱟᱜ ᱧᱩᱛᱩᱢ ᱡᱟᱦᱟᱸᱧ ᱞᱟᱹᱭ ᱟᱸᱡᱚᱢᱟᱜ ᱵᱚᱱᱟ ᱢᱤᱫ ᱠᱟᱹᱞᱤ, ᱚᱱᱟ ᱫᱚ ᱟᱸᱜᱟ ᱟᱹᱭᱩᱵ ᱥᱮᱛᱟᱜ ᱛᱚᱨᱟ ᱠᱩᱞᱦᱤ ᱫᱩᱣᱟᱹᱨ ᱨᱟᱪᱟᱧ ᱡᱚᱜᱼᱟ᱾ ᱛᱚᱵᱮ ᱱᱚᱣᱟ ᱵᱷᱤᱰᱤᱭᱳ ᱧᱮᱞ ᱞᱟᱹᱜᱤᱫ ᱛᱷᱚᱲᱟ ᱫᱤᱱ ᱛᱟᱺᱜᱤ ᱨᱮ ᱛᱟᱦᱮᱱ ᱛᱟᱵᱚᱱ ᱯᱮ᱾ ᱱᱤᱛᱚᱜ ᱱᱚᱣᱟ ᱵᱷᱤᱰᱤᱭᱳ ᱱᱮᱜᱼᱮ ᱜᱮ ᱚᱞ ᱥᱟᱹᱛ ᱟᱠᱟᱱᱟ, ᱟᱨ ᱜᱟᱯᱟ ᱠᱷᱚᱱ ᱱᱚᱣᱟ ᱵᱷᱤᱰᱤᱭᱳ ᱨᱤᱦᱟᱨᱥᱟᱞ, ᱥᱮᱨᱮᱧ ᱨᱤᱦᱟᱨᱥᱟᱞ, ᱨᱮᱠᱚᱨᱰᱤᱝ ᱦᱚᱪᱚᱭ ᱞᱟᱹᱜᱤᱫ ᱥᱮᱨᱮᱧ ᱨᱤᱦᱟᱨᱥᱟᱞ ᱦᱩᱭᱩᱜᱼᱟ᱾ ᱟᱨ ᱟᱹᱰᱤ ᱩᱥᱟᱹᱨᱟ ᱜᱮ ᱱᱚᱣᱟ ᱨᱮᱭᱟᱜ ᱨᱮᱠᱚᱨᱰᱤᱝ ᱦᱚᱸ ᱛᱮᱭᱟᱨᱚᱜᱼᱟ᱾ ᱱᱤᱛ ᱦᱟᱹᱵᱤᱡ ᱱᱚᱣᱟ ᱨᱮᱭᱟᱜ ᱫᱷᱩᱱ ᱥᱮ ᱱᱚᱣᱟ ᱨᱮᱭᱟᱜ ᱪᱮᱫ ᱠᱚ ᱢᱮᱱᱟ, ᱢᱮᱡᱤᱠ ᱦᱚᱸ ᱤᱧᱤᱧ ᱥᱮᱴᱤᱝ ᱟᱠᱟᱫᱼᱟ᱾ ᱟᱨ ᱡᱟᱦᱟᱸᱭᱮ ᱢᱮᱡᱤᱠᱟ, ᱩᱱᱤ ᱞᱟᱹᱭᱟᱭ ᱦᱩᱭᱩᱜᱼᱟ ᱚᱠᱟ ᱞᱮᱠᱟ ᱫᱷᱟᱨᱟ ᱢᱮᱡᱤᱠ ᱞᱮᱠᱷᱟᱱ ᱱᱚᱣᱟ ᱥᱮᱨᱮᱧ ᱨᱮ, ᱪᱮᱫ ᱠᱚ ᱢᱮᱱᱟ, ᱱᱚᱣᱟ ᱥᱮᱨᱮᱧ ᱨᱮ ᱢᱚᱡᱽ ᱥᱮ ᱢᱚᱡᱽ ᱵᱚᱞᱮ ᱟᱸᱡᱚᱢᱚᱜᱼᱟ᱾ ᱛᱚᱵᱮ ᱱᱚᱣᱟ ᱥᱮᱨᱮᱧ ᱨᱮᱭᱟᱜ ᱫᱷᱩᱱ ᱛᱮᱭᱟᱨ ᱵᱮᱱᱟᱣ ᱠᱟᱛᱮ ᱡᱟᱦᱟᱸ ᱥᱴᱩᱰᱤᱭᱳ ᱨᱮ ᱨᱮᱠᱚᱨᱰᱚᱜ, ᱚᱱᱟ ᱥᱴᱩᱰᱤᱭᱳ ᱨᱮ ᱡᱟᱦᱟᱸᱭ ᱢᱤᱭᱩᱡᱤᱠ ᱢᱟᱥᱴᱟᱨ ᱥᱮ ᱢᱤᱭᱩᱡᱤᱠ ᱢᱮᱱ ᱮ ᱛᱟᱦᱮᱱᱟ, ᱩᱱᱤ ᱞᱟᱹᱭᱟᱭ ᱦᱩᱭᱩᱜᱼᱟ, ᱱᱚᱣᱟ ᱨᱮᱭᱟᱜ ᱥᱮᱨᱮᱧ ᱫᱚ, ᱱᱚᱣᱟ ᱥᱮᱨᱮᱧ ᱨᱮᱭᱟᱜ ᱢᱤᱭᱩᱡᱤᱠ ᱫᱚ ᱱᱚᱝᱠᱟ ᱞᱮᱠᱟ ᱢᱤᱭᱩᱡᱤᱠ ᱞᱮᱠᱷᱟᱱ ᱢᱚᱡᱽ ᱦᱩᱭᱩᱜᱼᱟ᱾ ᱛᱚᱵᱮ ᱫᱮᱞᱟ ᱵᱚᱱ ᱱᱚᱣᱟ ᱵᱷᱤᱰᱤᱭᱳ ᱧᱮᱞ ᱞᱟᱹᱜᱤᱫ ᱟᱵᱚ ᱡᱤᱵᱚᱱ ᱚᱯᱷᱤᱥᱤᱭᱟᱞ ᱤᱭᱩᱴᱤᱭᱩᱵ ᱪᱮᱱᱮᱞ ᱥᱟᱵᱥᱠᱨᱟᱭᱤᱵ ᱫᱚ ᱮᱠᱟᱞ ᱵᱟᱵᱚᱱ ᱦᱤᱲᱤᱧᱟ᱾ ᱴᱷᱤᱠ ᱫᱤᱥᱟᱹ ᱛᱟᱦᱮᱱ ᱛᱟᱵᱚᱱᱟ, ᱱᱚᱣᱟ ᱵᱷᱤᱰᱤᱭᱳ ᱟᱹᱰᱤ ᱩᱥᱟᱹᱨᱟ ᱜᱮ ᱦᱤᱡᱩᱜ ᱠᱟᱱᱟ᱾ ᱛᱚᱵᱮ ᱢᱟ, ᱱᱤᱭᱟᱹ ᱠᱚ ᱢᱮᱱ ᱠᱟᱛᱮ ᱤᱧ ᱢᱩᱪᱟᱹᱫᱟ᱾ ᱟᱨ ᱢᱩᱪᱟᱹᱫ ᱨᱮ ᱡᱚᱛᱚ ᱦᱚᱲᱤᱧ ᱡᱚᱦᱟᱨ ᱟᱵᱚᱱᱟ᱾